ᱢᱟᱨᱥᱟᱞᱰᱤᱦᱟᱹ ᱟᱹᱛᱩ ᱨᱤᱱ ᱦᱚᱲ ᱟᱠᱚᱣᱟᱜ ᱡᱟᱦᱮᱨ ᱨᱮ ᱢᱤᱫ ᱫᱤᱱ ᱤᱧᱟᱹᱜ ᱯᱷᱳᱴᱳ ᱠᱚ ᱛᱷᱟᱯᱚᱱ ᱠᱮᱫᱼᱟ ᱟᱨ ᱠᱚ ᱞᱟᱹᱭ ᱠᱮᱫᱼᱟ ᱡᱮ ᱥᱟᱞᱠᱷᱟᱱ ᱢᱩᱨᱢᱩ ᱜᱮ ᱡᱤᱣᱤᱫ ᱵᱚᱸᱜᱟ ᱠᱟᱱᱟᱭ᱾ ᱟᱨ ᱚᱱᱟ ᱛᱟᱹᱨᱤᱠᱷ ᱫᱚ ᱛᱟᱦᱮᱸ ᱠᱟᱱᱟ 8 ᱢᱟᱨᱪ 2022᱾ ᱤᱱᱟᱹ ᱠᱷᱟᱱ 21 ᱢᱟᱨᱪ 2022 ᱤᱧ ᱚᱸᱰᱮ ᱠᱚ ᱦᱚᱦᱚᱣᱟᱫᱤᱧᱟ ᱡᱟᱦᱮᱨ ᱨᱮ᱾ ᱟᱨ ᱤᱧ ᱦᱚᱧ ᱢᱮᱛᱟᱫ ᱠᱚᱣᱟ, "ᱭᱟ, ᱡᱤᱣᱤᱫ ᱵᱚᱸᱜᱟ ᱯᱮ ᱞᱟᱹᱭ ᱠᱟᱫᱤᱧ ᱫᱚ, ᱟᱨᱦᱚᱸ ᱯᱷᱳᱴᱳ ᱯᱮ ᱞᱟᱜᱟᱣ ᱠᱟᱫᱟ, ᱦᱚᱲ ᱠᱚ ᱪᱮᱫ ᱠᱚ ᱢᱮᱱᱟ?" ᱟᱫᱚ ᱠᱚ ᱢᱮᱱᱮᱜᱼᱟ, "ᱜᱚᱢᱠᱮ, ᱚᱱᱟ ᱫᱚ ᱟᱞᱮ ᱩᱛᱛᱚᱨ ᱞᱮ ᱮᱢᱟ᱾" ᱛᱟᱭᱚᱢ ᱤᱧᱤᱧ ᱥᱮᱱ ᱮᱱ ᱦᱤᱞᱳᱜ ᱟᱹᱰᱤ ᱜᱟᱱ ᱯᱚᱛᱨᱚᱠᱟᱨ ᱠᱚ ᱦᱮᱡ ᱮᱱᱟ, ᱥᱚᱢᱵᱟᱫᱤᱠ᱾ ᱟᱫᱚ ᱥᱚᱢᱵᱟᱫᱤᱠ ᱤᱧ ᱠᱚ ᱠᱩᱞᱤ ᱠᱤᱫᱤᱧᱟ, "আপনাকে তো জীবিত বোঙা এরা বলছেন, আপনি কি বলছেন?" ᱟᱫᱚᱧ ᱢᱮᱛᱟ ᱠᱚ ᱠᱟᱱᱟ, ᱤᱧ ᱢᱟ ᱵᱟᱹᱧ ᱢᱮᱱ ᱟᱠᱟᱫ ᱠᱚᱣᱟ ᱡᱤᱣᱤᱫ ᱵᱚᱸᱜᱟ ᱢᱤᱛᱟᱹᱧ ᱯᱮ᱾ ᱱᱩᱠᱩ ᱡᱟᱦᱟᱸᱭ ᱯᱷᱳᱴᱳ ᱠᱚ ᱞᱟᱜᱟᱣ ᱟᱠᱟᱫ, ᱱᱩᱠᱩ ᱜᱮ ᱠᱩᱞᱤ ᱠᱚᱯᱮ, ᱪᱮᱫᱟᱜ ᱠᱚ ᱡᱤᱣᱤᱫ ᱵᱚᱸᱜᱟ ᱟᱠᱟᱫ ᱛᱤᱧᱟ? ᱛᱟᱭᱚᱢ ᱩᱱᱠᱩ ᱵᱟᱝᱞᱟ ᱛᱮ ᱟᱹᱰᱤ ᱴᱷᱤᱠ ᱠᱚ ᱞᱟᱹᱭᱟᱫ ᱠᱚᱣᱟ, ᱟᱨᱮ, ᱱᱚᱣᱟ ᱡᱟᱦᱮᱨ ᱨᱮ ᱟᱞᱮ ᱡᱩᱜᱽ ᱡᱩᱜᱽ ᱠᱷᱚᱡ ᱦᱟᱺᱰᱤ ᱞᱮ ᱪᱚᱰᱚᱨ ᱟᱠᱟᱫ᱾ ᱵᱚᱸᱜᱟ ᱵᱩᱨᱩ ᱟᱹᱰᱤ ᱫᱷᱟᱣ ᱞᱮ ᱛᱟᱵᱮᱨ ᱠᱟᱛᱮ ᱞᱮ ᱵᱚᱸᱜᱟ ᱟᱫ ᱠᱚᱣᱟ, ᱞᱮᱠᱤᱱ ᱚᱠᱚᱭ ᱵᱚᱸᱜᱟ ᱦᱚᱸ ᱱᱚᱣᱟ ᱛᱤᱥ ᱵᱟᱠᱚ ᱢᱮᱛᱟᱫ ᱞᱮᱭᱟ, ᱢᱟ ᱟᱹᱫᱤᱵᱟᱹᱥᱤ ᱡᱩᱢᱤᱫᱚᱜ ᱯᱮ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱯᱮ᱾ ᱱᱚᱣᱟ ᱢᱟ ᱨᱚᱲ ᱜᱮ ᱵᱟᱠᱚ ᱨᱚᱲ ᱟᱠᱟᱫ ᱱᱩᱠᱩ ᱵᱚᱸᱜᱟ, ᱡᱟᱦᱟᱸᱭ ᱩᱱᱟᱹᱜ ᱥᱟᱞ ᱠᱷᱚᱡ ᱞᱮ ᱵᱚᱸᱜᱟ ᱟᱠᱚ ᱠᱟᱱᱟ᱾ ᱢᱮᱱᱠᱷᱟᱱ ᱥᱟᱞᱠᱷᱟᱱ ᱢᱩᱨᱢᱩᱣᱟᱜ ᱯᱷᱳᱴᱳ ᱞᱮ ᱧᱮᱞ ᱞᱮᱠᱷᱟᱱ ᱜᱮ ᱡᱩᱢᱤᱫᱚᱜ ᱯᱮ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱯᱮ, ᱱᱚᱣᱟ ᱠᱟᱛᱷᱟ ᱜᱮᱞᱮ ᱟᱸᱡᱚᱢᱟ᱾ ᱢᱟᱱᱮ ᱯᱷᱳᱴᱳ ᱧᱮᱞ ᱛᱮᱜᱮ ᱠᱟᱛᱷᱟ ᱞᱮ ᱟᱸᱡᱚᱢᱟ᱾ ᱟᱫᱚ ᱱᱩᱭ ᱜᱮᱛᱚ ᱡᱤᱣᱤᱫ ᱨᱮᱭᱟᱜ ᱠᱟᱛᱷᱟ ᱢᱟᱭ ᱨᱚᱲᱮᱫᱼᱟ, ᱤᱱᱟᱹᱠᱷᱟᱱ ᱱᱩᱭ ᱜᱮ ᱡᱤᱣᱤᱫ ᱵᱚᱸᱜᱟ ᱠᱟᱱᱟᱭ᱾ ᱟᱨ ᱵᱟᱹᱠᱤ ᱵᱚᱸᱜᱟ ᱢᱟ ᱨᱚᱲ ᱦᱚᱸ ᱮᱸᱜᱟᱛᱮ ᱵᱟᱠᱚ ᱨᱚᱲᱟ᱾ ᱟᱸᱡᱚᱢᱟ ᱪᱮ ᱠᱚ ᱵᱟᱝᱟ, ᱛᱤᱱᱟᱹᱜ ᱦᱟᱺᱰᱤ ᱠᱚ ᱧᱩᱭᱟ, ᱞᱟᱡ ᱠᱚ ᱯᱚᱥᱟᱜᱚᱜ ᱞᱮᱠᱟ᱾ ᱟᱨ ᱟᱞᱮ ᱢᱟᱞᱮ ᱞᱟᱢᱴᱟᱜ ᱠᱟᱱ ᱜᱮᱭᱟ᱾ ᱤᱱᱟᱹᱠᱷᱟᱱ ᱥᱚᱢᱵᱟᱫᱤᱠ ᱠᱚ ᱢᱮᱱᱟ, "আচ্ছা, আপনারা এরকম বলছেন।" ᱛᱟᱭᱚᱢ ᱤᱧ ᱠᱚ ᱠᱩᱞᱤ ᱠᱤᱫᱤᱧᱟ, "তাহলে আপনার ফটো সব জাহেরে যদি লোকরা লাগাবেন, আপনি কি বলছেন?" ᱟᱫᱚᱧ ᱢᱮᱛᱟᱣ ᱠᱟᱱᱟ, ᱤᱧᱟᱹᱜ ᱠᱟᱹᱢᱤ ᱜᱚᱴᱟ ᱡᱟᱦᱮᱨ ᱨᱮ ᱯᱷᱳᱴᱳ ᱞᱟᱜᱟᱣ ᱛᱮ ᱦᱩᱭᱩᱜᱼᱟ, ᱤᱱᱟᱹᱠᱷᱟᱱ ᱢᱟ ᱵᱮᱥ ᱜᱮᱭᱟ, ᱜᱚᱴᱟ ᱫᱟᱬᱟᱱ ᱵᱟᱭ ᱦᱩᱭᱩᱜᱼᱟ, ᱯᱷᱳᱴᱳ ᱧᱮᱞ ᱛᱮᱜᱮ ᱦᱚᱲ ᱠᱚ ᱡᱩᱢᱤᱫᱚᱜᱼᱟ᱾ ᱢᱮᱱᱟ ᱠᱚ, "ᱵᱟᱵᱟ, ᱛᱟᱦᱞᱮ ᱛᱚ ᱡᱤᱣᱤᱫ ᱵᱚᱸᱜᱟ ᱮᱠᱷᱚᱱ ᱮᱥᱮ ᱜᱮᱪᱷᱮ᱾" ᱟᱫᱚ ᱟᱯᱮ ᱪᱮᱫ ᱯᱮ ᱢᱮᱱᱟ, ᱴᱷᱤᱠ ᱜᱮᱠᱚ ᱢᱮᱱ ᱠᱟᱜᱼᱟ ᱪᱮ ᱵᱟᱝ? ᱟᱨ ᱱᱚᱰᱮ ᱵᱮᱯᱷᱟᱞᱛᱩ ᱨᱮᱭᱟᱜ ᱟᱹᱰᱤ ᱞᱮᱠᱟᱱᱟᱜ ᱡᱤᱣᱤᱫ ᱵᱚᱸᱜᱟ, ᱱᱟᱣᱟ ᱦᱟᱱᱟ᱾ ᱟᱨᱮ, ᱰᱟᱠᱛᱚᱨ ᱦᱚᱸᱵᱚ ᱢᱮᱛᱟ ᱠᱚ ᱠᱟᱱᱟ ᱡᱤᱣᱤᱫ ᱵᱚᱸᱜᱟ᱾ ᱚᱠᱚᱭ ᱪᱚ ᱟᱹᱰᱤ ᱢᱟᱨᱟᱝ ᱨᱩᱜᱤ ᱵᱮᱥ ᱞᱮᱱᱠᱷᱟᱱ ᱵᱟᱭ ᱢᱮᱱᱟ, "ᱱᱩᱭ ᱰᱟᱠᱛᱚᱨ ᱫᱚᱭ ᱵᱚᱸᱜᱟ ᱠᱟᱱᱟ", ᱢᱮᱱᱟᱭ ᱪᱮ ᱵᱟᱝ ᱜᱮ? ᱟᱨᱮ, ᱱᱚᱣᱟ ᱵᱷᱟᱨᱚᱛ ᱨᱮᱭᱟᱜ ᱫᱷᱟᱹᱨᱛᱤ ᱨᱮ ᱟᱹᱫᱤᱵᱟᱹᱥᱤ ᱠᱚ ᱞᱟᱹᱜᱤᱫ ᱤᱧᱟᱹᱜ ᱫᱚ ᱵᱚᱭᱮᱥ ᱰᱷᱮᱨ ᱦᱩᱭᱮᱱᱟ᱾ 1977 ᱠᱚᱨᱮ ᱠᱷᱚᱱ ᱱᱚᱣᱟ ᱟᱹᱫᱤᱵᱟᱹᱥᱤ ᱨᱮᱭᱟᱜ ᱠᱟᱹᱢᱤ ᱨᱮ ᱢᱤᱱᱟᱹᱧᱟ᱾ ᱡᱚᱠᱷᱚᱱ ᱵᱷᱟᱨᱚᱛ ᱫᱤᱥᱚᱢ ᱨᱮ ᱤᱢᱟᱨᱡᱮᱱᱥᱤ ᱦᱩᱭᱮᱱᱟ ᱟᱨ ᱱᱩᱭ ᱡᱚᱭᱯᱨᱚᱠᱟᱥ ᱱᱟᱨᱟᱭᱚᱱᱟᱜ ᱟᱱᱫᱳᱞᱚᱱ ᱮᱦᱚᱵ ᱮᱱᱟ, ᱡᱚᱭᱯᱨᱚᱠᱟᱥ ᱱᱟᱨᱟᱭᱚᱱ ᱩᱱ ᱡᱚᱦᱚᱜ ᱮ ᱢᱮᱱ ᱠᱮᱜᱼᱟ, "बड़े राज्यों को छोटा राज्य में परिणत किया जाए।" ᱟᱨ ᱩᱱ ᱡᱚᱦᱚᱜ ᱪᱷᱳᱴᱳᱱᱟᱜᱽᱯᱩᱨ ᱥᱟᱱᱛᱟᱞ ᱯᱟᱨᱜᱟᱱᱟ ᱟᱞᱟᱜᱽ ᱨᱟᱡᱽ ᱨᱮᱭᱟᱜ ᱟᱱᱫᱳᱞᱚᱱ ᱮᱦᱚᱵ ᱮᱱᱟ᱾ ᱥᱴᱩᱰᱮᱱᱴ ᱠᱚᱣᱟᱜ ᱞᱤᱰᱟᱨᱥᱤᱯ, ᱤᱧ ᱩᱱ ᱡᱚᱦᱚᱜ ᱯᱨᱮᱥᱤᱰᱮᱱᱴ ᱠᱚ ᱵᱮᱱᱟᱣ ᱠᱤᱫᱤᱧᱟ᱾ ᱰᱟᱠᱛᱟᱨ ᱠᱟᱨᱢᱟ ᱩᱨᱟᱣ ᱱᱤᱛᱮ ᱜᱚᱡ ᱮᱱᱟ, ᱩᱱᱤ ᱡᱮᱱᱟᱨᱮᱞ ᱥᱮᱠᱨᱮᱴᱟᱨᱤ ᱛᱟᱦᱮᱸ ᱠᱟᱱᱟ᱾ ᱰᱟᱠᱛᱟᱨ ᱯᱨᱚᱠᱟᱥ ᱩᱨᱟᱣ ᱡᱟᱦᱟᱸᱭ ᱰᱟᱭᱨᱮᱠᱴᱚᱨ ᱮ ᱛᱟᱦᱮᱸ ᱠᱟᱱᱟ ᱴᱨᱟᱭᱵᱟᱞ ᱨᱤᱥᱟᱨᱪ ᱤᱱᱥᱴᱤᱴᱤᱭᱩᱴ, ᱱᱤᱛ ᱫᱚ ᱨᱤᱴᱟᱭᱟᱨ ᱮᱱᱟ, ᱩᱱᱤ ᱵᱷᱟᱭᱤᱥ ᱯᱨᱮᱥᱤᱰᱮᱱᱴ᱾ ᱩᱱ ᱡᱚᱦᱚᱜ ᱠᱷᱚᱱ ᱟᱱᱫᱳᱞᱚᱱ, ᱤᱱᱟᱹ ᱛᱟᱭᱚᱢ 83 ᱡᱩᱱ 1980 ᱤᱧᱟᱹᱜ ᱟᱹᱭᱩᱨ ᱛᱮ ᱱᱩᱱᱟᱹᱜ ᱢᱟᱨᱟᱝ ᱥᱚᱵᱷᱟ ᱫᱤᱞᱞᱤ ᱨᱮᱞᱮ ᱦᱩᱭ ᱠᱮᱜᱼᱟ᱾ ᱤᱧ ᱦᱚᱸ ᱠᱚᱲᱟ ᱜᱤᱧ ᱛᱟᱦᱮᱸ ᱠᱟᱱᱟ, ᱢᱚᱡᱽ ᱠᱚ ᱠᱟᱹᱴᱤᱡ ᱠᱟᱹᱴᱤᱡ ᱚᱰᱚᱠ ᱞᱮᱱᱟ᱾ ᱟᱨᱮ ᱵᱟᱵᱟ, ᱥᱟᱞᱟᱧ ᱢᱮᱱᱟ, ᱚᱠᱟ ᱠᱷᱚᱡᱟᱜ ᱦᱚᱲ ᱠᱚ ᱦᱮᱡ ᱮᱱᱟ? ᱜᱚᱴᱟ ᱫᱤᱞᱞᱤ ᱨᱮ ᱟᱜ ᱥᱟᱨ ᱠᱟᱹᱯᱤᱭᱟᱱ ᱠᱚᱜᱮ ᱠᱚ ᱫᱟᱬᱟᱱ ᱠᱟᱱᱟ᱾ ᱞᱟᱞ ᱠᱤᱞᱟ ᱨᱮᱦᱚᱸ, ᱠᱩᱛᱩᱵ ᱢᱤᱱᱟᱨ ᱨᱮᱦᱚᱸ, ᱜᱚᱴᱟ᱾ ᱟᱨ ᱫᱤᱞᱞᱤ ᱨᱮᱱ ᱠᱚ ᱢᱮᱱᱟ, "ᱭᱟ, ᱚᱠᱟ ᱠᱷᱚᱡ ᱠᱚ ᱦᱮᱡ ᱮᱱᱟ ᱟᱹᱫᱤᱵᱟᱹᱥᱤ? ᱟᱞᱮ ᱢᱟ ᱨᱤᱯᱳᱨᱴ ᱜᱮ ᱵᱟᱞᱮ ᱧᱟᱢ ᱞᱮᱜᱼᱟ᱾" ᱛᱟᱭᱚᱢ 30 ᱡᱩᱱ ᱨᱮᱭᱟᱜ ᱨᱮᱞᱤ, ᱚᱸᱰᱮᱱᱤᱡ ᱯᱩᱞᱤᱥ ᱠᱚᱢᱤᱥᱚᱱᱟᱨ ᱮ ᱠᱩᱞᱤᱭᱮᱫ ᱠᱚᱣᱟ, "ᱚᱠᱚᱭ ᱠᱟᱱᱟ ᱞᱤᱰᱟᱨ? ᱚᱠᱟ ᱠᱷᱚᱡ ᱱᱩᱱᱟᱹᱜ ᱦᱚᱲ ᱯᱮ ᱦᱮᱡ ᱮᱱᱟ?" ᱟᱫᱚ ᱠᱚ ᱢᱮᱛᱟᱭ ᱠᱟᱱᱟ, "ᱞᱤᱰᱟᱨ ᱢᱟ ᱦᱟᱱᱮ ᱠᱩᱫ ᱮ ᱡᱚᱡᱚᱢ ᱠᱟᱱᱟ᱾" ᱟᱨᱮ, ᱚᱠᱟᱨᱮ ᱠᱩᱫ ᱮ ᱡᱚᱢ? ᱟᱫᱚ ᱚᱱᱟ ᱪᱮᱫ ᱠᱚ ᱢᱮᱛᱟᱜᱼᱟ, ᱨᱟᱥᱴᱨᱚᱯᱚᱛᱤ ᱵᱷᱚᱵᱚᱱ ᱟᱨ ᱚᱱᱟ ᱤᱱᱰᱤᱭᱟ ᱜᱮᱴ ᱥᱩᱨ ᱨᱮ ᱵᱳᱴ ᱠᱞᱟᱵᱽ, ᱚᱸᱰᱮ ᱠᱩᱫ ᱫᱟᱨᱮ ᱢᱮᱱᱟᱜᱼᱟ, ᱟᱹᱰᱤ ᱥᱚᱠᱛᱚ ᱵᱤᱞᱤ ᱞᱮᱱᱟ᱾ 30 ᱡᱩᱱ ᱨᱮᱭᱟᱜ ᱠᱟᱛᱷᱟ᱾ ᱤᱧ ᱦᱚᱧ ᱡᱚᱡᱚᱢ ᱠᱟᱱᱟ, ᱮᱴᱟᱜ ᱠᱚᱦᱚᱸ ᱠᱚ ᱡᱚᱡᱚᱢ ᱠᱟᱱᱟ᱾ ᱯᱩᱞᱤᱥ ᱠᱚᱢᱤᱥᱚᱱᱟᱨ ᱮ ᱢᱮᱱᱮᱜᱼᱟ, "ᱟᱨᱮ, ᱠᱚᱱ ᱦᱟᱭ ᱱᱮᱛᱟ?" ᱟᱫᱚ ᱠᱚ ᱢᱮᱛᱟᱭ ᱠᱟᱱᱟ, "ᱮᱭ ᱛᱚ ᱠᱩᱫ ᱡᱚᱢ ᱠᱟᱨ ᱨᱟᱦᱟ ᱦᱟᱭ᱾" ᱢᱮᱛᱟᱹᱧ ᱠᱟᱱᱟ, "ᱟᱯ ᱱᱮᱛᱟ?" ᱢᱮᱱᱟ, "ᱦᱟᱢ ᱱᱮᱛᱟ ᱱᱟᱦᱤ ᱦᱟᱭ᱾" "अरे, आप ही को सब बोल रहा है।" "अच्छा, बोलिए, क्या बात है?" मैंने, "आपको मालूम नहीं, अभी एक सप्ताह के भीतर संजय गांधी का मौत हो गया, वीवी गिरी का मौत हो गया, पूरा दिल्ली में एक सप्ताह तक कोई रैली मीटिंग बंदी है, और आप इतना आदमी लेके आ गया, किधर से आ गया?" ᱟᱫᱚᱧ ᱢᱮᱛᱟᱭ ᱠᱟᱱᱟ, "हमको तो मालूम नहीं था एक सप्ताह पहले ये लोग मरेगा। हम 2 महीना पहले सबको बोला था दिल्ली जाना है।" नेता, अभी लोग मर गया, हम क्या करेंगे? अब आ गया इतना आदमी तो रैली तो करने दो। क्या का रैली है? सरना धर्म का, संताली भाषा का, ओल चिकी का। ᱟᱫᱚ ᱠᱚ ᱢᱮᱱᱟ, "भाई, ये परमिशन नहीं दे सकते।" ᱟᱫᱚᱧ ᱢᱮᱛᱟᱭ ᱠᱟᱱᱟ, ᱟᱨᱦᱚᱸᱭ ᱢᱮᱱᱮᱜᱼᱟ ᱯᱩᱞᱤᱥ ᱠᱚᱢᱤᱥᱚᱱᱟᱨ, "इतना तीर धनुष पकड़ा है, ये लोग चलाएगा नहीं, ये दिखाने के वास्ते है।" ᱛᱟᱭᱚᱢ ᱢᱮᱱᱮᱜᱼᱟ, ᱟᱨᱤᱧ ᱢᱮᱛᱟᱭ ᱠᱟᱱᱟ, "इतना दूर से आया, हम लोग को रैली नहीं करने देगा, तो तीर चला देगा।" तब मैंने, "नहीं, नहीं, ऐसा मत करो, हम लेफ्टिनेंट गवर्नर को पूछ के आता है।" तो कहते, "जाओ, पूछ के आओ।" ᱠᱩᱞᱤ ᱠᱟᱛᱮ ᱦᱮᱡ ᱮᱱᱟ, ᱢᱮᱱᱮ, "ऐसा करेंगे, ये सब तीर धनुष को ट्रक में रखना होगा।" ᱤᱧ ᱢᱮᱛᱟᱭ ᱠᱟᱱᱟ, "ट्रक में रखने का चीज नहीं है, हाथ में लेने का है।" तब मैंने, "तब हम लोग मिलिट्री बुलाते हैं, नेट लगाएंगे दोनों तरफ, जाल लगा के ले चलेंगे, और जो लगाओ लगाओ, लेकिन हम लोग तीर धनुष पकड़ के चलेंगे।" ᱛᱟᱭᱚᱢ ᱵᱳᱴ ᱠᱞᱟᱵᱽ ᱠᱷᱚᱡ ᱞᱟᱞ ᱠᱤᱞᱟ ᱦᱟᱹᱵᱤᱡ ᱞᱮ ᱥᱮᱱ ᱮᱱᱟ᱾ ᱞᱟᱞ ᱠᱤᱞᱟ ᱠᱷᱚᱡ ᱵᱳᱴ ᱠᱞᱟᱵᱽ ᱦᱟᱹᱵᱤᱡ ᱩᱱᱟᱹᱜ ᱥᱚᱠᱛᱚᱭ ᱫᱟᱜ ᱠᱮᱜᱼᱟ ᱤᱱᱟᱹ ᱦᱤᱞᱳᱜ᱾ ᱢᱤᱫᱴᱟᱝ ᱚᱱᱟ ᱢᱤᱱᱴᱩ ᱵᱨᱤᱡᱽ ᱠᱚ ᱢᱮᱛᱟᱜᱼᱟ, ᱪᱮᱛᱟᱱ ᱛᱮ ᱨᱮᱞ ᱜᱟᱹᱰᱤ ᱥᱮᱱᱚᱜᱼᱟ, ᱫᱟᱜ ᱱᱩᱱᱟᱹᱜ ᱴᱚᱢᱵᱟᱭᱮᱱᱟ, ᱵᱟᱥ ᱰᱩᱵᱩᱡ ᱩᱛᱟᱹᱨ ᱮᱱᱟ᱾ ᱟᱨ ᱤᱱᱟᱹ ᱛᱟᱭᱚᱢ ᱨᱟᱥᱴᱨᱚᱯᱚᱛᱤ ᱜᱮᱭᱟᱯᱚᱱ ᱦᱚᱸᱞᱮ ᱮᱢᱟᱫ ᱫᱮᱭᱟ᱾ ᱩᱱ ᱠᱷᱚᱡ ᱱᱚᱣᱟ ᱞᱟᱲᱟᱣᱱᱟ ᱨᱮ ᱠᱟᱹᱢᱤ ᱨᱮ ᱢᱤᱱᱟᱹᱧᱟ᱾ ᱟᱨ ᱤᱧ ᱫᱚ ᱟᱹᱰᱤ ᱥᱚᱱᱛᱩᱥᱴ ᱢᱤᱱᱟᱹᱧᱟ᱾ ᱛᱮᱦᱮᱧ 20 ᱥᱟᱞ ᱠᱷᱚᱡ ᱰᱷᱮᱨ ᱦᱩᱭᱱᱟ ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ ᱵᱟᱹᱱᱩᱜ ᱤᱧᱟ, ᱞᱮᱠᱤᱱ ᱟᱹᱰᱤ ᱥᱚᱱᱛᱩᱥᱴ ᱢᱤᱱᱟᱹᱧᱟ ᱡᱮ ᱟᱹᱫᱤᱵᱟᱹᱥᱤ ᱠᱚᱣᱟᱜ ᱯᱟᱹᱛᱭᱟᱹᱣ ᱤᱧ ᱪᱮᱛᱟᱱ ᱨᱮ ᱢᱮᱱᱟᱜᱼᱟ᱾ ᱟᱨ ᱡᱟᱦᱟᱸᱭ ᱠᱚ ᱵᱟᱠᱚ ᱜᱚᱲᱚᱜ ᱠᱟᱱᱟ, ᱤᱧ ᱫᱩᱧ ᱢᱮᱱᱟ, ᱩᱱᱠᱩ ᱫᱚᱠᱚ ᱠᱟᱬᱟ ᱢᱟᱱᱣᱟ ᱠᱟᱱᱟ, ᱥᱟᱸᱜᱮ ᱡᱩᱢᱲᱤ ᱠᱩᱢᱲᱩ ᱠᱟᱱᱟ ᱠᱚ, ᱚᱱᱟᱛᱮ ᱯᱟᱨᱴᱤ ᱠᱚ ᱥᱟᱞᱟᱜ ᱢᱮᱱᱟᱜ ᱠᱚᱣᱟ᱾ ᱯᱟᱨᱴᱤ ᱥᱟᱞᱟᱜ ᱡᱟᱦᱟᱸᱭ ᱜᱮ ᱢᱮᱱᱟᱜ ᱵᱚ, ᱤᱧ ᱦᱚᱧ ᱛᱟᱦᱮᱸ ᱠᱟᱱᱟ, ᱞᱮᱠᱤᱱ ᱤᱧ ᱫᱚ ᱵᱤᱡᱮᱯᱤᱭᱟᱜ ᱫᱚ ᱵᱟᱹᱧ ᱠᱟᱹᱢᱤ ᱞᱟᱜᱼᱟ᱾ ᱤᱧ ᱫᱚ ᱥᱟᱱᱛᱟᱞᱤ ᱵᱷᱟᱥᱟ ᱨᱮᱭᱟᱜ ᱜᱤᱧ ᱠᱟᱹᱢᱤ ᱠᱮᱭᱟ, ᱥᱤᱫᱩ ᱢᱩᱨᱢᱩᱣᱟᱜ ᱰᱟᱠ ᱴᱤᱠᱤᱴ ᱟᱨ ᱟᱵᱚᱣᱟᱜ ᱠᱟᱹᱢᱤ ᱜᱮ᱾ ᱵᱤᱡᱮᱯᱤ ᱣᱟᱞᱟ ᱱᱚᱰᱮ ᱡᱷᱟᱲᱠᱷᱚᱸᱰ ᱵᱮᱱᱟᱣ ᱮᱱᱟ 2000 ᱥᱟᱞ ᱨᱮ, ᱤᱧ 2004 ᱦᱟᱹᱵᱤᱡ ᱮᱢᱯᱤᱧ ᱛᱟᱦᱮᱸ ᱠᱟᱱᱟ᱾ ᱤᱧᱟᱹᱜ ᱞᱤᱰᱟᱨᱥᱤᱯ ᱨᱮᱜᱮ ᱰᱚᱢᱤᱥᱟᱭᱤᱞ ᱟᱨᱟᱠᱥᱟᱱ ᱟᱱᱫᱳᱞᱚᱱ, ᱟᱹᱰᱤ ᱫᱷᱟᱣ ᱡᱷᱟᱲᱠᱷᱚᱸᱰ ᱵᱟᱸᱫ, ᱟᱹᱰᱤ ᱫᱷᱟᱣ ᱵᱤᱡᱮᱯᱤ ᱠᱮ ᱠᱷᱤᱞᱟᱯ᱾ ᱵᱤᱡᱮᱯᱤ ᱣᱟᱞᱟ ᱠᱚ ᱢᱮᱱᱟ, "हम लोग का जर्सी पहन के हम ही लोग को गोल मार रहा है।" ᱟᱧ ᱢᱮᱛᱟ ᱠᱚ ᱠᱟᱱᱟ, "हम आदिवासी कोटा से जीता है, आदिवासी सीट से, जब तक है हम आदिवासी का काम करेंगे।" ᱛᱚ ᱤᱧᱟᱹᱜ ᱱᱚᱣᱟ ᱜᱮ ᱢᱮᱱ, ᱦᱚᱲ ᱵᱟᱵᱚ ᱠᱚᱢᱟ᱾ ᱡᱟᱦᱟᱸ ᱥᱟᱸᱜᱮ ᱦᱚᱲᱟᱜ ᱯᱮ ᱩᱭᱦᱟᱹᱨᱮᱜᱼᱟ, ᱤᱧᱟᱹᱜ ᱦᱤᱥᱟᱹᱵ ᱛᱮ ᱩᱱᱠᱩ ᱠᱚ ᱠᱟᱬᱟ ᱜᱮᱭᱟ᱾ ᱩᱱᱠᱩ ᱴᱷᱮᱱ ᱢᱟᱨᱟᱝ ᱵᱩᱨᱩ ᱧᱮᱞ ᱨᱮᱭᱟᱜ ᱢᱮᱫ ᱵᱟᱹᱱᱩᱜᱼᱟ᱾ ᱫᱨᱤᱥᱴᱤ ᱢᱮᱱᱟᱜᱼᱟ, ᱫᱨᱤᱥᱴᱤᱠᱳᱱ ᱵᱟᱹᱱᱩᱜᱼᱟ, ᱫᱩᱞᱟᱹᱲ ᱵᱟᱹᱱᱩᱜᱼᱟ᱾